ᱜᱟᱛᱮ ᱠᱚ, ᱛᱤᱦᱤᱧ ᱫᱚ ᱠᱳᱱᱳ ᱵᱞᱚᱜ ᱦᱚᱸ ᱵᱟᱝ, ᱠᱳᱱᱳ ᱨᱤᱞ ᱦᱚᱸ ᱵᱟᱝ᱾ ᱜᱟᱛᱮ ᱠᱚ, ᱛᱤᱦᱤᱧ ᱫᱚ ᱥᱟᱹᱨᱤ ᱠᱟᱛᱷᱟᱧ ᱞᱟᱹᱭ ᱟᱯᱮ ᱠᱟᱱᱟ, ᱵᱤᱥᱱᱩᱯᱩᱨ IT college ᱨᱮ, ᱵᱩᱡᱽ ᱠᱮᱫᱟ ᱯᱮ ᱜᱟᱛᱮ ᱠᱚ, ᱢᱟᱱᱮ ᱚᱱᱟ ᱡᱟᱭᱜᱟ ᱨᱮ, ᱵᱩᱡᱽ ᱠᱮᱫᱟ ᱯᱮ, ᱢᱤᱫᱴᱮᱱ ᱟᱵᱚ ᱦᱚᱲ ᱜᱮ, ᱢᱟᱱᱮ ᱪᱟᱸᱫᱚ ᱵᱚᱸᱜᱟ ᱞᱮᱠᱟᱱ ᱦᱚᱲ, ᱵᱩᱡᱽ ᱠᱮᱫᱟ ᱯᱮ᱾ ᱱᱮᱛᱟᱨ ᱚᱱᱠᱟᱱ ᱦᱚᱲ ᱜᱟᱛᱮ ᱠᱚ ᱧᱟᱢ ᱜᱮ ᱵᱟᱠᱚ ᱧᱟᱢᱚᱜᱼᱟ, ᱵᱷᱟᱜᱽᱜᱚ ᱵᱮᱯᱟᱨ, ᱵᱩᱡᱽ ᱠᱮᱫᱟ ᱯᱮ᱾ ᱢᱟᱱᱮ ᱤᱧ ᱢᱚᱱᱮᱭᱮᱫ ᱛᱟᱦᱮᱸᱫ ᱡᱮ ᱱᱮᱛᱟᱨ ᱱᱚᱣᱟ ᱠᱩᱞᱤ ᱡᱩᱜᱽ ᱨᱮᱫᱚ ᱵᱷᱟᱞᱮ ᱦᱚᱲ ᱫᱚ ᱵᱟᱹᱱᱩᱜ ᱠᱚᱣᱟ, ᱠᱤᱱᱛᱩ ᱜᱟᱛᱮ ᱠᱚ, ᱤᱧᱟᱹᱜ ᱵᱷᱩᱞ ᱫᱷᱟᱨᱚᱱᱟ᱾ ᱱᱤᱭᱟᱹ ᱠᱩᱞᱤ ᱡᱩᱜᱽ ᱨᱮᱦᱚᱸ ᱜᱟᱛᱮ ᱠᱚ ᱟᱹᱰᱤ ᱵᱷᱟᱞᱮ ᱦᱚᱲ ᱢᱮᱱᱟᱜ ᱠᱚᱣᱟ, ᱵᱩᱡᱽ ᱠᱮᱫᱟ ᱯᱮ, ᱪᱟᱸᱫᱚ ᱵᱚᱸᱜᱟ ᱛᱩᱞᱞᱚ ᱦᱚᱲ ᱢᱮᱱᱟᱜ ᱠᱚᱣᱟ, ᱵᱩᱡᱽ ᱠᱮᱫᱟ ᱯᱮ᱾ ᱢᱟᱱᱮ ᱜᱤᱫᱽᱨᱟᱹ ᱞᱟᱹᱜᱤᱫ ᱛᱮ, ᱵᱩᱡᱽ ᱠᱮᱫᱟ ᱯᱮ, ᱢᱟᱱᱮ ᱜᱤᱫᱽᱨᱟᱹ ᱯᱟᱲᱦᱟᱣ ᱦᱚᱪᱚ ᱞᱟᱹᱜᱤᱫ ᱛᱮ ᱟᱭᱟᱜ ᱡᱟᱭᱜᱟ, ᱵᱩᱡᱽ ᱠᱮᱫᱟ ᱯᱮ, ᱡᱟᱦᱟᱸ ᱥᱚᱢᱵᱷᱚᱵ ᱵᱟᱝ ᱠᱟᱱᱟ, ᱢᱟᱱᱮ ᱨᱟᱥᱛᱟ ᱫᱷᱟᱨᱮ ᱨᱮᱱᱟᱜ ᱡᱟᱭᱜᱟ, ᱡᱟᱦᱟᱸ ᱨᱮᱱᱟᱜ ᱫᱟᱢ ᱢᱟᱱᱮ ᱠᱟᱴᱷᱟ ᱨᱮ ᱢᱚᱴᱟᱢᱩᱴᱤ 1-2 ᱞᱟᱠᱷ ᱴᱟᱠᱟ ᱠᱟᱱᱟ, ᱵᱩᱡᱽ ᱠᱮᱫᱟ ᱯᱮ, ᱚᱱᱟ ᱡᱟᱭᱜᱟ, ᱵᱩᱡᱽ ᱠᱮᱫᱟ ᱯᱮ, 2 ᱠᱟᱴᱷᱟᱭ ᱮᱢ ᱠᱮᱫᱟ, ᱚᱱᱟ ᱦᱚᱸ ᱨᱟᱥᱛᱟ ᱫᱷᱟᱨᱮ ᱨᱮ, ᱚᱱᱟ ᱨᱮᱱᱟᱜ ᱫᱟᱢ ᱵᱚᱦᱩᱛ, ᱨᱳᱰ ᱥᱟᱭᱤᱰ ᱨᱮ ᱡᱟᱭᱜᱟ ᱠᱟᱱᱟ ᱥᱮ, ᱛᱟᱦᱚᱞᱮ ᱚᱱᱠᱟᱱ ᱦᱚᱲ ᱚᱠᱟ ᱨᱮᱠᱚ ᱧᱟᱢᱚᱜᱼᱟ ᱢᱟᱥᱮ ᱞᱟᱹᱭ ᱯᱮ? ᱵᱚᱭᱦᱟ ᱵᱚᱭᱦᱟ ᱠᱚ ᱠᱷᱟᱹᱯᱟᱹᱨᱤᱜ ᱠᱟᱱᱟ ᱦᱟᱥᱟ ᱡᱚᱢᱤ ᱞᱟᱹᱜᱤᱫ ᱛᱮ, ᱢᱟᱱᱮ 1 ᱠᱟᱴᱷᱟ ᱡᱟᱭᱜᱟ ᱵᱟᱠᱚ ᱟᱲᱟᱜ ᱮᱫᱟ, ᱠᱤᱱᱛᱩ ᱥᱟᱵ ᱢᱮ, ᱢᱟᱱᱮ ᱜᱤᱫᱽᱨᱟᱹ ᱞᱟᱹᱜᱤᱫ ᱛᱮ ᱩᱱᱠᱩ, ᱢᱟᱱᱮ ᱫᱤᱥᱚᱢ ᱨᱮᱱ ᱜᱤᱫᱽᱨᱟᱹ ᱞᱟᱹᱜᱤᱫ ᱛᱮ ᱩᱱᱟᱹᱜ ᱮ ᱩᱭᱦᱟᱹᱨ ᱮᱫᱟ, ᱛᱟᱦᱚᱞᱮ ᱚᱱᱠᱟᱱ ᱠᱚ ᱦᱚᱲ ᱢᱮᱱᱟᱜ ᱠᱚᱣᱟ ᱢᱟᱥᱮ ᱞᱟᱹᱭ ᱯᱮ ᱜᱟᱛᱮ ᱠᱚ, ᱦᱮᱸ, ᱱᱚᱣᱟ ᱫᱷᱟᱹᱨᱛᱤ ᱯᱩᱨᱤ ᱨᱮ? ᱜᱟᱛᱮ ᱠᱚ, ᱱᱩᱭ ᱪᱟᱸᱫᱚ ᱵᱚᱸᱜᱟ ᱞᱮᱠᱟᱱᱤᱡ ᱦᱚᱲ ᱯᱮ ᱧᱮᱞᱮ ᱠᱟᱱᱟ, ᱱᱩᱭᱟᱜ ᱧᱩᱛᱩᱢ ᱛᱟᱭ ᱫᱚ ᱠᱚᱝᱠᱟ ᱢᱩᱨᱢᱩ, ᱵᱩᱡᱽ ᱠᱮᱫᱟ ᱯᱮ? ᱧᱮᱞ ᱯᱮ, ᱱᱤᱡᱮᱨᱟᱜ ᱰᱨᱮᱥ ᱧᱮᱞ ᱛᱟᱭ ᱯᱮ ᱚᱲᱮᱡ ᱚᱲᱮᱡ, ᱠᱤᱱᱛᱩ ᱛᱚᱵᱩ ᱨᱮᱦᱚᱸ ᱧᱮᱞ ᱯᱮ, ᱢᱟᱱᱮ ᱛᱤᱱᱟᱹᱜ ᱦᱚᱲ ᱚᱸᱰᱮ ᱜᱟᱛᱮ ᱠᱚ ᱧᱮᱞ ᱯᱮ, ᱛᱤᱱᱟᱹᱜ ᱦᱚᱲ ᱟᱛᱳ, ᱢᱟᱱᱮ ᱜᱤᱫᱽᱨᱟᱹ ᱛᱚ ᱵᱚᱴᱷᱮ, ᱟᱨ ᱟᱛᱳ ᱨᱮᱱ ᱦᱚᱲ ᱥᱮᱵᱟ ᱞᱟᱹᱜᱤᱫ ᱛᱮ, ᱵᱩᱡᱽ ᱠᱮᱫᱟ ᱯᱮ, ᱢᱟᱱᱮ ᱫᱟᱜ ᱴᱮᱝᱠᱤ ᱵᱟᱹᱭᱥᱟᱹᱣ ᱦᱚᱪᱚ ᱠᱟᱫᱟᱭ, ᱚᱱᱟ ᱦᱚᱸ ᱟᱭᱟᱜ ᱡᱟᱭᱜᱟ ᱨᱮ᱾ ᱧᱮᱞ ᱫᱟᱯᱮ ᱜᱟᱛᱮ ᱠᱚ, ᱛᱟᱦᱚᱞᱮ ᱛᱤᱱᱟᱹᱜ ᱵᱷᱟᱲᱮ ᱦᱚᱲ᱾ ᱱᱚᱝᱠᱟᱱ ᱦᱚᱲ ᱧᱟᱢ ᱜᱮ ᱫᱩᱨᱵᱷᱟᱜᱽᱜᱚ ᱜᱟᱛᱮ ᱠᱚ᱾ ᱱᱩᱭ ᱤᱧ ᱯᱟᱦᱴᱟ ᱠᱷᱚᱱ ᱱᱩᱭ ᱞᱟᱹᱜᱤᱫ ᱟᱹᱰᱤ ᱟᱹᱰᱤ ᱡᱚᱦᱟᱨ᱾ ᱜᱟᱛᱮ ᱠᱚ, ᱟᱨ ᱢᱤᱫᱴᱮᱱ ᱟᱭᱳ ᱦᱚᱲ, ᱚᱱᱟ ᱦᱩᱭᱩᱜ ᱠᱟᱱᱟ, ᱡᱟᱭᱜᱟ ᱫᱚ ᱦᱩᱭᱩᱜ ᱠᱟᱱᱟ ᱡᱤᱞᱤᱧ ᱥᱮᱨᱮᱱ, ᱯᱩᱨᱩᱞᱤᱭᱟ ᱰᱤᱥᱴᱨᱤᱠ ᱨᱮ, ᱵᱩᱡᱽ ᱠᱮᱫᱟ ᱯᱮ ᱜᱟᱛᱮ ᱠᱚ? ᱩᱱᱤ ᱦᱚᱸ ᱚᱱᱠᱟ ᱜᱮ, ᱵᱩᱡᱽ ᱠᱮᱫᱟ ᱯᱮ, ᱢᱟᱱᱮ ᱜᱤᱫᱽᱨᱟᱹ ᱞᱟᱹᱜᱤᱫ ᱛᱮ, ᱢᱟᱱᱮ ᱪᱮᱫ ᱯᱮ ᱞᱟᱹᱭᱟ, ᱚᱲᱟᱜ ᱫᱩᱣᱟᱹᱨ ᱵᱟᱹᱱᱩᱜᱼᱟ, ᱛᱚᱵᱩ ᱨᱮᱦᱚᱸ ᱚᱲᱟᱜ ᱵᱮᱱᱟᱣ ᱠᱟᱛᱮ, ᱢᱟᱱᱮ ᱜᱤᱫᱽᱨᱟᱹ ᱯᱟᱲᱦᱟᱣ ᱦᱚᱪᱚ ᱞᱟᱹᱜᱤᱫ ᱛᱮ ᱟᱭᱟᱜ ᱱᱤᱡᱮᱨᱟᱜ ᱡᱟᱭᱜᱟ ᱨᱮ ᱱᱤᱡᱮ ᱚᱲᱟᱜ ᱫᱩᱣᱟᱹᱨ ᱠᱟᱛᱮ ᱜᱤᱫᱽᱨᱟᱹᱭ ᱯᱟᱲᱦᱟᱣᱮᱫ ᱠᱚᱣᱟ, ᱚᱱᱟ ᱦᱚᱸ ᱜᱟᱛᱮ ᱠᱚ ᱵᱤᱱᱟᱹ ᱯᱚᱭᱥᱟ ᱛᱮ᱾ ᱜᱟᱛᱮ ᱠᱚ, ᱱᱚᱣᱟ ᱫᱷᱟᱹᱨᱛᱤ ᱯᱩᱨᱤ ᱨᱮ ᱥᱩᱫᱷᱩ ᱱᱤᱡᱮᱨ ᱜᱤᱫᱽᱨᱟᱹ ᱜᱮ ᱵᱤᱱᱟᱹ ᱯᱚᱭᱥᱟ ᱛᱮᱢ ᱯᱟᱲᱦᱟᱣᱮᱭᱟ, ᱠᱤᱱᱛᱩ ᱮᱴᱟᱜ ᱦᱚᱲ ᱨᱮᱱ ᱫᱚ ᱵᱟᱝ᱾ ᱠᱤᱱᱛᱩ ᱱᱩᱭ ᱧᱮᱞ ᱠᱟᱛᱮ ᱟᱯᱮ ᱥᱤᱠᱷᱱᱟᱹᱛ ᱫᱚᱨᱠᱟᱨ ᱜᱟᱛᱮ ᱠᱚ, ᱵᱤᱱᱟᱹ ᱯᱚᱭᱥᱟ ᱛᱮ ᱥᱟᱱᱟᱢ ᱦᱚᱲ ᱨᱮᱱ ᱜᱤᱫᱽᱨᱟᱹᱭ ᱯᱟᱲᱦᱟᱣᱮᱫ ᱠᱚᱣᱟ, ᱚᱱᱟ ᱦᱚᱸ, ᱵᱩᱡᱽ ᱠᱮᱫᱟ ᱯᱮ, 2020 ᱥᱟᱞ ᱠᱷᱚᱱᱟᱜ ᱯᱟᱲᱦᱟᱣᱮᱫ ᱠᱚᱣᱟᱭ᱾ ᱟᱨ ᱱᱩᱭ ᱟᱭᱳ ᱦᱚᱲᱟᱜ ᱧᱩᱛᱩᱢ ᱛᱟᱭ ᱫᱚ ᱢᱤᱱᱚᱛᱤ ᱢᱩᱨᱢᱩ ᱜᱟᱛᱮ ᱠᱚ, ᱵᱩᱡᱽ ᱠᱮᱫᱟ ᱯᱮ? ᱚᱞᱪᱤᱠᱤ ᱥᱟᱶᱛᱮ ᱤᱝᱨᱮᱡᱤ ᱵᱟᱝᱞᱟ ᱛᱮᱦᱚᱸ ᱯᱟᱲᱦᱟᱣ ᱠᱚᱣᱟ ᱜᱟᱛᱮ ᱠᱚ, ᱟᱭᱟᱜ ᱱᱤᱡᱮᱨ ᱤᱭᱟᱹ ᱛᱮᱜᱮ ᱨᱚᱲ ᱟᱸᱡᱚᱢ ᱛᱟᱭ ᱯᱮ ᱜᱟᱛᱮ ᱠᱚ, ᱟᱲᱟᱝ ᱟᱸᱡᱚᱢ ᱯᱮ᱾ ᱪᱟᱹᱠᱨᱤ ᱠᱚᱨᱵᱤ, ᱥᱮ ᱤᱧᱡᱤᱱᱤᱭᱟᱨ, ᱥᱮ ᱰᱟᱠᱛᱟᱨ ᱦᱚᱵᱤ, ᱦᱚᱵᱤ ᱛᱚ? ম্যাডাম, ভালো আছেন? হ্যাঁ, ভালো আছি। একটা প্রণাম করবো আপনাকে। বাচ্চাটি কার? আমার। বাচ্চাটি আপনার? হ্যাঁ। এই জায়গাটার কি নাম? জিলিং সেরেং। জিলিং সেরেং? হ্যাঁ। এটা স্কুল? হ্যাঁ। কে বানিয়েছে? আমরা। আপনার মোটামুটি 95টি। 95টা? হ্যাঁ। আর 95টা বাড়ির বাচ্চা এইগুলো? হ্যাঁ। এই সব বাচ্চাদেরকে আপনি এখানে পড়ান? হ্যাঁ। কত করে টাকা দেয়? বেতন পান আপনি? না। বেতন পান না? না। এই বাচ্চাটার কত মাস বয়স? 2 মাস। 2 মাস বয়স? হ্যাঁ। এই জায়গাটা দায়িত্ব নিয়েছেন? হ্যাঁ। আপনার 2 মাসের বাচ্চাটাকে নিয়ে আপনি এই ছেলেগুলোকে পড়াশোনা করাচ্ছেন? হ্যাঁ, আমি ওই 2020 থেকে বাচ্চাকে পড়াচ্ছি। তো এখনো পড়াচ্ছি এই আমার 2 মাসের বাচ্চা নিয়ে। কি নাম তোমার? প্রিয়াঙ্কা। প্রিয়াঙ্কা। এই জিনিসটা কেন? ᱟᱨ ᱜᱟᱛᱮ ᱠᱚ, ᱱᱚᱣᱟ ᱵᱷᱤᱰᱤᱭᱳ ᱫᱚ ᱱᱤᱱ ᱢᱟᱨᱟᱝ ᱜᱮ᱾ ᱜᱟᱛᱮ ᱠᱚ, ᱞᱟᱭᱤᱠ, ᱠᱚᱢᱮᱱᱴ, ᱥᱮᱭᱟᱨ᱾ ᱜᱟᱛᱮ ᱠᱚ, ᱱᱚᱣᱟ ᱵᱷᱤᱰᱤᱭᱳ ᱵᱮᱥᱤ ᱵᱮᱥᱤ ᱥᱮᱭᱟᱨ ᱯᱮ ᱜᱟᱛᱮ ᱠᱚ, ᱡᱚᱛᱚ ᱢᱚᱱ ᱡᱚᱛᱚ ᱦᱚᱲ ᱴᱷᱮᱡ ᱜᱮ ᱪᱟᱞᱟᱜ ᱢᱟ, ᱵᱩᱡᱽ ᱠᱮᱫᱟ ᱯᱮ? ᱟᱫᱚ ᱱᱚᱣᱟ ᱵᱷᱤᱰᱤᱭᱳ ᱫᱚ ᱵᱮᱥᱤ ᱢᱟᱨᱟᱝ ᱵᱟᱹᱧ ᱵᱚᱨᱱᱚᱱ ᱮᱫᱟ, ᱱᱚᱰᱮ ᱜᱤᱧ ᱢᱩᱪᱟᱹᱫ ᱠᱮᱫᱟ ᱜᱟᱛᱮ ᱠᱚ᱾ ᱟᱨᱚ ᱱᱚᱝᱠᱟᱱ ᱵᱷᱤᱰᱤᱭᱳ ᱠᱚ ᱟᱨᱚᱧ ᱟᱹᱜᱩᱭᱟ ᱜᱟᱛᱮ ᱠᱚ᱾ ᱴᱟᱴᱟ᱾